ᱟᱵᱚ ᱥᱟᱱᱛᱟᱲᱟᱜ ᱴᱨᱮᱰᱤᱥᱚᱱ, ᱟᱵᱚᱣᱟᱜ ᱠᱟᱞᱪᱟᱨ, ᱟᱵᱚᱣᱟᱜ ᱨᱩ ᱠᱚ, ᱨᱟᱹᱥᱠᱟᱹ ᱠᱚ᱾ ᱤᱱᱟᱹ ᱜᱮ ᱯᱤᱝᱠᱤ ᱫᱤ, ᱩᱱᱟᱹᱜ ᱥᱤᱨᱤᱭᱟᱥ ᱴᱚᱯᱤᱠ ᱫᱚ ᱵᱟᱨ ᱵᱟᱨ ᱫᱚ ᱵᱟᱞᱮ ᱥᱟᱦᱟᱣ ᱫᱟᱲᱮᱭᱟᱜᱼᱟ᱾ ᱯᱞᱤᱡ ᱠᱩᱪ ᱱᱟᱭᱟ ᱫᱮᱠᱷᱟᱣ ᱢᱮ᱾ ᱫᱮᱞᱟ ᱛᱚᱵᱮ ᱛᱮᱦᱮᱧ ᱵᱤᱥᱣ ᱟᱹᱫᱤᱵᱟᱹᱥᱤ ᱫᱤᱵᱚᱥ᱾ ᱫᱮᱞᱟ ᱛᱚᱵᱮ ᱛᱮᱦᱮᱧ ᱵᱤᱥᱣ ᱟᱹᱫᱤᱵᱟᱹᱥᱤ ᱫᱤᱵᱚᱥ ᱟᱜ ᱢᱚᱠᱟ ᱨᱮ, ᱚᱣᱥᱚᱨ ᱨᱮ, ᱢᱚᱠᱟ ᱨᱮ ᱱᱮ᱾ ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱨ ᱱᱤᱛᱚᱝ ᱫᱚ ᱥᱮᱛᱟᱜ ᱥᱮᱛᱟᱜ ᱟᱠᱟᱱᱟ, ᱛᱚ ᱛᱮᱦᱮᱧ ᱤᱧ ᱵᱮᱨᱮᱫ ᱵᱟᱲᱟ ᱠᱟᱛᱮ ᱫᱟᱹᱛᱟᱹᱱᱤ ᱵᱟᱲᱟᱭᱮᱱᱟᱹᱧ, ᱢᱟᱱᱮ ᱵᱩᱨᱩᱥ ᱵᱟᱲᱟᱭᱮᱱᱟᱹᱧ᱾ ᱤᱱᱟᱹ ᱛᱟᱨᱯᱚᱨᱮ ᱛᱮᱦᱮᱧᱟᱜ ᱫᱤᱱᱤᱧ ᱮᱦᱚᱵᱟ᱾ ᱛᱚ ᱛᱮᱦᱮᱧ ᱫᱚ ᱥᱯᱮᱥᱟᱞ ᱫᱤᱱ ᱠᱟᱱᱟ, ᱪᱤᱠᱟᱹᱛᱮ ᱠᱤ ᱛᱮᱦᱮᱧ ᱤᱧᱟᱹᱜ ᱱᱤᱛᱚᱝ ᱫᱷᱟᱹᱵᱤᱡᱟᱜ ᱡᱚᱛᱚ ᱠᱷᱚᱱᱟᱜ ᱢᱮᱦᱱᱚᱛ ᱣᱟᱞᱟ ᱟᱨ ᱡᱚᱛᱚ ᱠᱷᱚᱱᱟᱜ ᱪᱮᱫ ᱢᱮᱱᱟᱹᱧ, ᱤᱢᱯᱚᱨᱴᱮᱱᱴ ᱯᱨᱚᱡᱮᱠᱴ ᱱᱤᱛᱚᱝ ᱫᱷᱟᱹᱵᱤᱡᱟᱜ, ᱚᱱᱟ ᱛᱮᱦᱮᱧ ᱥᱩᱴ ᱞᱟᱹᱜᱤᱫ ᱤᱧ, ᱡᱟᱦᱟᱸ ᱱᱟᱦᱟᱜ ᱚᱱᱟ ᱜᱞᱤᱢᱯᱥ ᱚᱯᱷ ᱥᱟᱱᱛᱷᱟᱞ ᱴᱨᱮᱰᱤᱥᱚᱱ ᱣᱟᱞᱟ ᱵᱷᱤᱰᱤᱭᱳ᱾ ᱛᱚ ᱚᱱᱟᱨᱮ ᱵᱚᱦᱚᱛ ᱡᱟᱫᱟ ᱨᱤᱥᱟᱨᱪ ᱟᱠᱟᱫᱟᱹᱧ, ᱟᱹᱰᱤ ᱰᱷᱮᱨ ᱨᱤᱥᱟᱨᱪ ᱟᱠᱟᱫᱟᱹᱧ ᱚᱱᱟᱨᱮ᱾ ᱟᱨ ᱧᱮᱞ ᱯᱮ ᱪᱮᱫ ᱞᱮᱠᱟ ᱚᱱᱟ ᱵᱷᱤᱰᱤᱭᱳ ᱦᱩᱭᱩᱜ ᱠᱟᱱᱟ᱾ ᱟᱨ ᱵᱤᱦᱟᱭᱤᱱᱰ ᱫᱟ ᱥᱤᱱ ᱤᱧ ᱯᱨᱚᱛᱷᱚᱢ ᱫᱷᱟᱣ ᱤᱧᱟᱹᱜ ᱪᱮᱱᱮᱞ ᱨᱮ ᱟᱯᱞᱳᱰ ᱟᱹᱧ, ᱤᱧᱟᱹᱜ ᱡᱟᱦᱟᱸ ᱵᱷᱤᱰᱤᱭᱳ ᱨᱮᱱᱟᱜ᱾ ᱛᱚ ᱧᱮᱞ ᱯᱮ ᱟᱨ ᱪᱮᱫ ᱞᱮᱠᱟ ᱥᱩᱴ ᱮᱫᱼᱟ ᱞᱮ ᱟᱨ ᱪᱮᱫ ᱞᱮᱠᱟ ᱛᱮᱦᱮᱧ ᱤᱧᱟᱹᱜ ᱫᱤᱱ ᱛᱟᱦᱮᱱ ᱠᱟᱱᱟ᱾ ᱛᱚ ᱪᱚᱞᱚ ᱛᱮᱦᱮᱧᱟᱜ ᱫᱤᱱ ᱵᱚᱱ ᱮᱦᱚᱵ ᱞᱮᱜᱮ ᱟᱨ ᱵᱞᱚᱜ ᱤᱱᱡᱚᱭ ᱯᱮ᱾ ᱟᱹᱰᱤ ᱫᱤᱱ ᱯᱚᱨᱮ ᱵᱞᱚᱜ ᱦᱤᱡᱩᱜ ᱠᱟᱱᱟ, ᱛᱚ ᱪᱚᱞᱚ ᱛᱮᱦᱮᱧᱟᱜ ᱵᱞᱚᱜ ᱤᱱᱡᱚᱭ ᱯᱮ᱾ ᱟᱨ ᱥᱮᱛᱟᱜ ᱥᱮᱛᱟᱜ ᱠᱟᱱᱟ, ᱛᱚ ᱯᱞᱤᱡ ᱟᱵᱷᱚᱭᱮᱰ, ᱤᱧ ᱫᱚ ᱱᱤᱛᱚᱝ ᱜᱮ ᱵᱮᱨᱮᱫ ᱟᱠᱟᱱᱟᱹᱧ᱾ ᱛᱚ ᱢᱮᱫᱦᱟ ᱠᱚ ᱭᱟ ᱯᱷᱤᱨ ᱩᱵ ᱠᱚ ᱪᱮᱫ ᱞᱮᱠᱟ ᱧᱮᱞᱚᱜ ᱠᱟᱱᱟ, ᱚᱱᱟ ᱠᱚ ᱟᱵᱷᱚᱭᱮᱰ ᱯᱮ᱾ ᱪᱚᱞᱚ ᱛᱚᱵᱮ ᱛᱮᱦᱮᱧᱟᱜ ᱵᱞᱚᱜ ᱵᱚᱱ ᱮᱦᱚᱵ ᱞᱮᱜᱮ᱾ ᱟᱨ ᱟᱯᱮ ᱢᱟ ᱵᱟᱲᱟᱭ ᱜᱮᱭᱟ ᱯᱮ, ᱥᱮᱛᱟᱜ ᱥᱮᱛᱟᱜ ᱰᱤᱴᱚᱠᱥ ᱣᱟᱴᱟᱨ ᱤᱧ ᱧᱩᱭᱟ, ᱮᱱᱠᱷᱟᱱ ᱚᱱᱟᱧ ᱧᱩ ᱧᱚᱜᱮᱭᱟ᱾ ᱟᱨ ᱛᱮᱦᱮᱧ ᱫᱚᱧ ᱜᱟᱹᱲᱭᱟᱹ ᱧᱚᱜᱚᱜ ᱠᱟᱱᱟ, ᱮᱱᱠᱷᱟᱱ ᱮᱠᱥᱟᱨᱥᱟᱭᱤᱡᱽ ᱠᱚᱦᱚᱸ ᱵᱟᱹᱧ ᱮᱠᱥᱟᱨᱥᱟᱭᱤᱡᱟ᱾ ᱚᱱᱟ ᱵᱚᱫᱚᱞ ᱛᱮ ᱤᱧ ᱫᱚ ᱠᱟᱹᱡ ᱯᱟᱲᱦᱟᱣ ᱧᱚᱜᱚᱜ ᱠᱟᱹᱱᱟᱹᱧ ᱠᱩᱪ ᱫᱮᱨ ᱞᱟᱹᱜᱤᱫ᱾ ᱛᱚᱵᱮ 2 ᱜᱷᱚᱱᱴᱟ ᱤᱧ ᱯᱟᱲᱦᱟᱣᱮᱱᱟᱹᱧ ᱟᱨ ᱱᱟᱥᱛᱟ ᱦᱚᱸ ᱱᱟᱥᱛᱟᱭᱮᱱᱟᱹᱧ᱾ ᱱᱤᱛᱚᱝ ᱨᱩᱴᱤ ᱥᱚᱵᱽᱡᱤ ᱜᱮ ᱡᱚᱢ ᱠᱮᱜᱼᱟᱹᱧ᱾ ᱟᱨ ᱛᱮᱦᱮᱧᱟᱜ ᱢᱳᱥᱚᱢ ᱦᱚᱸ ᱟᱹᱰᱤ ᱱᱟᱯᱟᱭ ᱜᱮᱭᱟ, ᱪᱮᱨᱦᱟ ᱜᱮᱭᱟ᱾ ᱥᱤᱛᱩᱝ ᱫᱚ ᱵᱟᱭ ᱥᱤᱛᱩᱝ ᱟᱠᱟᱫᱼᱟ, ᱵᱟᱹᱠᱤ ᱡᱟᱹᱯᱩᱫ ᱦᱚᱸ ᱵᱟᱭ ᱡᱟᱹᱯᱩᱫᱮᱜᱼᱟ᱾ ᱪᱤᱠᱟᱹᱛᱮ ᱠᱤ ᱞᱟᱜᱟᱛᱟᱨ 5-6 ᱫᱤᱱ ᱠᱷᱚᱱ ᱫᱚ ᱡᱟᱹᱯᱩᱫᱮᱜᱼᱟᱭ ᱛᱟᱦᱮᱱ, ᱦᱮᱸ ᱪᱮ? ᱮᱱᱠᱷᱟᱱ ᱞᱩᱜᱽᱲᱤ ᱠᱚ ᱟᱹᱰᱤ ᱰᱷᱮᱨ ᱫᱚᱦᱚ ᱟᱠᱟᱱᱟ, ᱛᱚ ᱚᱱᱟ ᱤᱧ ᱪᱟᱞᱟᱣ ᱠᱟᱛᱮ ᱱᱤᱛᱚᱝ ᱤᱧ ᱥᱟᱯᱷᱟᱭᱟ ᱟᱨ ᱤᱧ ᱩᱢᱩᱜᱼᱟ᱾ ᱤᱱᱟᱹ ᱛᱟᱨᱯᱚᱨᱮ ᱤᱧ ᱵᱞᱚᱜ ᱥᱩᱴᱟᱹᱧ, ᱛᱚ ᱵᱷᱤᱰᱤᱭᱳ ᱥᱩᱴᱟᱹᱧ ᱱᱟᱦᱟᱜ ᱛᱮᱦᱮᱧ᱾ ᱟᱨ ᱟᱹᱰᱤ ᱥᱚᱠᱛᱚ ᱱᱟᱨᱵᱷᱟᱥ ᱜᱤᱭᱟᱹᱧ ᱚᱱᱟ ᱵᱷᱤᱰᱤᱭᱳ ᱞᱟᱹᱜᱤᱫ᱾ ᱪᱮᱫ ᱞᱮᱠᱟ ᱨᱮᱥᱯᱚᱱᱥ ᱦᱤᱡᱩᱜᱼᱟ ᱱᱟᱦᱟᱜ ᱤᱧ ᱫᱚ ᱪᱚ᱾ ᱵᱟᱹᱠᱤ ᱤᱧ ᱠᱟᱛᱷᱟᱧ ᱞᱟᱹᱭ ᱟᱯᱮ ᱠᱟᱱᱟ, ᱤᱧ ᱟᱹᱰᱤ ᱫᱤᱞ ᱥᱮ, ᱟᱹᱰᱤ ᱢᱚᱱᱮᱛᱮ, ᱟᱹᱰᱤ ᱤᱢᱳᱥᱚᱱᱟᱞᱤ ᱟᱴᱮᱪᱯᱷᱩᱞᱤ ᱚᱱᱟ ᱵᱷᱤᱰᱤᱭᱳ ᱵᱮᱱᱟᱣ ᱠᱟᱹᱧ᱾ ᱟᱹᱰᱤ ᱰᱷᱮᱨ ᱨᱤᱥᱟᱨᱪ ᱠᱟᱹᱧ ᱦᱟᱱᱛᱮ ᱱᱟᱛᱮ ᱠᱷᱚᱱ, ᱟᱨ ᱢᱚᱛᱞᱚᱵ ᱡᱟᱦᱟᱸᱭ ᱠᱚ ᱮᱠᱥᱯᱤᱨᱤᱭᱮᱱᱥᱰ ᱦᱚᱲ ᱠᱟᱱᱟ ᱠᱚ, ᱢᱟᱨᱟᱝ ᱦᱚᱲ ᱠᱟᱱᱟ ᱠᱚ, ᱡᱟᱦᱟᱸᱭ ᱵᱟᱲᱟᱭ ᱧᱟᱢ ᱟᱠᱟᱫ ᱠᱚ, ᱛᱚ ᱩᱱᱠᱩ ᱴᱷᱮᱱ ᱠᱷᱚᱱ ᱠᱩᱞᱤ ᱟᱠᱟᱫ ᱠᱚᱣᱟᱹᱧ ᱟᱨ ᱩᱱᱠᱩ ᱮᱠᱥᱯᱤᱨᱤᱭᱮᱱᱥ ᱤᱧ ᱥᱮᱭᱟᱨ ᱟᱠᱟᱫᱟᱹᱧ ᱱᱚᱣᱟ ᱵᱷᱤᱰᱤᱭᱳ ᱨᱮ᱾ ᱟᱨ ᱯᱞᱤᱡᱽ ᱠᱩᱥᱤᱭᱟᱜ ᱯᱮ ᱜᱮ ᱱᱚᱣᱟ ᱵᱷᱤᱰᱤᱭᱳ᱾ ᱟᱨ ᱡᱩᱫᱤ ᱡᱟᱦᱟᱸᱭ ᱠᱚ ᱵᱟᱯᱮ ᱧᱮᱞ ᱟᱠᱟᱫ ᱱᱤᱛᱚᱝ ᱫᱷᱟᱹᱵᱤᱡ ᱦᱚᱸ, ᱛᱚ ᱰᱤᱥᱠᱨᱤᱯᱥᱚᱱ ᱨᱮ ᱞᱤᱝᱠ ᱦᱮᱱᱟᱜᱼᱟ, ᱚᱸᱰᱮ ᱪᱟᱞᱟᱣ ᱠᱟᱛᱮ ᱦᱚᱸ ᱟᱯᱮ ᱧᱮᱞ ᱫᱟᱲᱮᱭᱟᱜᱼᱟ ᱯᱮ᱾ ᱟᱨ ᱯᱷᱤᱝᱜᱟᱨᱥ ᱠᱨᱚᱥᱰ ᱠᱤ ᱱᱚᱣᱟ ᱵᱷᱤᱰᱤᱭᱳ ᱡᱟᱥᱴ ᱵᱮᱥ ᱫᱷᱟᱨᱟ ᱵᱮᱱᱟᱣ ᱜᱚᱫ ᱢᱟᱹᱧ᱾ ᱪᱚᱞᱚ ᱛᱚᱵᱮ ᱠᱚᱱᱴᱤᱱᱤᱭᱩᱭᱟᱵᱚᱱ᱾ ᱟᱨ ᱛᱮᱦᱮᱧ ᱫᱚ ᱟᱞᱮ ᱰᱟᱝᱨᱟ ᱠᱟᱴᱟ ᱟᱲᱟᱜ ᱩᱛᱩᱭᱮᱫᱼᱟ ᱞᱮ᱾ ᱱᱚᱜᱼᱚ ᱱᱚᱣᱟ ᱰᱟᱝᱨᱟ ᱠᱟᱴᱟ ᱟᱲᱟᱜ, ᱟᱨ ᱱᱚᱣᱟ ᱫᱚ ᱢᱮᱱᱟ ᱠᱚ ᱨᱟᱱ ᱟᱠᱚ, ᱢᱚᱛᱞᱚᱵ ᱨᱟᱱ ᱞᱮᱠᱟ ᱡᱚᱢᱟᱠᱚ᱾ ᱪᱮᱫ ᱨᱮᱭᱟᱜ ᱠᱚ ᱨᱟᱱᱟ? ᱵᱟᱭ ᱪᱮᱠᱟ? ᱦᱚᱲᱢᱚ ᱨᱮ ᱢᱟᱭᱟᱢ ᱠᱚ ᱛᱟᱭ ᱠᱚᱢ ᱜᱮ ᱛᱟᱦᱮᱱᱟ᱾ ᱟᱪᱪᱷᱟ, ᱦᱮᱢᱳᱜᱞᱳᱵᱤᱱ ᱯᱮᱨᱮᱡᱚᱜ ᱵᱟᱠᱷᱨᱟ ᱱᱚᱣᱟ ᱫᱚ ᱡᱚᱢᱟᱠᱚ᱾ ᱡᱩᱫᱤ ᱟᱯᱮ ᱦᱚᱸ ᱱᱚᱝᱠᱟᱱᱟᱜ ᱟᱲᱟᱜ ᱯᱮ ᱧᱟᱢᱟ ᱟᱨ ᱡᱚᱢ ᱯᱮ, ᱡᱟᱦᱟᱸᱭ ᱠᱚ ᱠᱮᱠᱲᱮ ᱜᱮᱭᱟ ᱯᱮ ᱥᱮ, ᱩᱱᱠᱩ ᱡᱚᱢ ᱯᱮ, ᱢᱟᱭᱟᱢ ᱯᱮᱨᱮᱡᱚᱜ ᱛᱟᱯᱮ ᱵᱚᱰᱤ ᱨᱮ᱾ ᱛᱚ ᱤᱧ ᱩᱢ ᱵᱟᱲᱟ ᱠᱟᱛᱮ, ᱫᱟᱠᱟ ᱡᱚᱢ ᱠᱟᱛᱮ ᱦᱮᱡ ᱮᱱᱟᱹᱧ ᱟᱨ ᱱᱤᱛᱚᱝ ᱥᱟᱯᱲᱟᱜ ᱞᱟᱹᱜᱤᱫ ᱤᱧ ᱥᱩᱴ ᱞᱟᱹᱜᱤᱫ᱾ ᱟᱨ ᱱᱚᱜᱼᱚᱭ ᱤᱧ ᱪᱩᱲᱤ ᱠᱚᱧ ᱦᱚᱨᱚᱜ ᱮᱱᱟ᱾ ᱪᱩᱲᱤ ᱤᱧᱟᱹᱜ ᱯᱷᱮᱵᱟᱨᱮᱴ ᱮᱥᱮᱥᱟᱨᱤ ᱠᱟᱱᱟ, ᱪᱩᱲᱤ ᱦᱚᱨᱚᱜ ᱤᱧ ᱥᱚᱠᱛᱚᱧ ᱠᱩᱥᱤᱭᱟᱜᱼᱟ᱾ ᱛᱚ ᱪᱚᱞᱚ ᱤᱧ ᱨᱮᱰᱤ ᱞᱮᱱ ᱜᱤᱧ᱾ ᱛᱚ ᱤᱧ ᱦᱩᱭᱱᱟᱹᱧ ᱨᱮᱰᱤ ᱱᱚᱜᱼᱚᱭ, ᱟᱨ ᱱᱤᱛᱚᱝ ᱫᱚ ᱥᱩᱴ ᱞᱟᱹᱜᱤᱫ ᱞᱮ᱾ ᱛᱚ ᱟᱞᱮ ᱦᱮᱡ ᱟᱠᱟᱱᱟᱞᱮ ᱪᱷᱟᱫᱽ ᱪᱮᱛᱟᱱ, ᱟᱨ ᱱᱚᱰᱮ ᱞᱮ ᱥᱩᱴ ᱞᱟᱹᱜᱤᱫ᱾ ᱦᱚᱭ ᱫᱚ ᱦᱚᱭᱮᱫ ᱜᱮᱭᱟ, ᱮᱱ ᱨᱮᱦᱚᱸ ᱤᱧ ᱪᱮᱫ ᱞᱟᱹᱜᱤᱫ ᱪᱚᱧ ᱩᱫᱽᱜᱟᱹᱨᱚᱜ ᱠᱟᱱᱟ ᱥᱚᱠᱛᱚ, ᱢᱮᱠᱟᱯ ᱠᱚᱛᱮᱧ ᱟᱹᱨᱩᱵ ᱪᱟᱵᱟᱭᱮᱱᱟ᱾ ᱛᱚ ᱪᱚᱥᱢᱟ ᱫᱚ ᱢᱚᱛᱞᱚᱵ ᱵᱟᱹᱧ ᱧᱮᱞ ᱧᱟᱢᱟ ᱥᱮ, ᱚᱱᱟ ᱞᱟᱹᱜᱤᱫ ᱦᱚᱨᱚᱜ ᱟᱠᱟᱱᱟ᱾ ᱵᱟᱝᱠᱷᱟᱱ ᱵᱷᱤᱰᱤᱭᱳ ᱫᱚ ᱵᱤᱱᱟᱹ ᱪᱚᱥᱢᱟ ᱞᱟᱜᱟᱣ ᱠᱟᱛᱮ ᱜᱮ ᱵᱮᱱᱟᱣ ᱦᱩᱭᱩᱜ ᱠᱟᱱᱟ᱾ ᱛᱚ ᱱᱚᱜᱼᱚᱭ ᱟᱞᱮᱭᱟᱜ ᱪᱷᱟᱫᱽ ᱧᱮᱞ ᱫᱟᱲᱮᱭᱟᱜ ᱠᱟᱱᱟ ᱯᱮ, ᱪᱮᱫ ᱠᱚ ᱫᱚᱦᱚ ᱟᱠᱟᱫ ᱟᱞᱮ᱾ ᱥᱟᱱᱛᱟᱲ ᱚᱲᱟᱜ ᱫᱚ ᱵᱟᱲᱟᱭ, ᱚᱱᱮ ᱥᱟᱦᱟᱱ ᱠᱚ᱾ ᱱᱚᱰᱮ ᱥᱩᱴ ᱮᱜᱼᱟ ᱞᱮ ᱟᱨ ᱥᱩᱠᱨᱤ ᱠᱚ ᱟᱨ ᱪᱤᱞᱤ ᱠᱚ ᱨᱟᱜᱮᱜᱼᱟ ᱠᱚ, ᱠᱩᱨᱠᱩᱪᱩᱫᱮᱜᱼᱟ ᱠᱚ᱾ ᱟᱹᱰᱤ ᱢᱩᱥᱠᱤᱞ ᱵᱞᱚᱜ ᱵᱮᱱᱟᱣ, ᱵᱷᱤᱰᱤᱭᱳ ᱵᱮᱱᱟᱣ ᱥᱮ ᱟᱹᱰᱤ ᱢᱩᱥᱠᱤᱞ᱾ ᱪᱤᱠᱟᱹᱛᱮ ᱠᱤ ᱱᱚᱰᱮ ᱟᱵᱟᱫᱤ ᱟᱹᱰᱤ ᱰᱷᱮᱨᱟ᱾ ᱱᱚᱛᱮ ᱨᱮᱜᱮ ᱤᱧ ᱫᱚ ᱮᱠᱴᱩ ᱨᱩᱢ ᱤᱧ ᱵᱮᱱᱟᱣ ᱦᱚᱪᱚᱭᱟ ᱵᱟᱵᱟ ᱠᱮ, ᱟᱨᱤᱧ ᱢᱮᱛᱟᱭᱟ ᱤᱧ ᱫᱚ ᱱᱚᱰᱮ ᱜᱤᱧ ᱵᱮᱱᱟᱣ ᱦᱚᱪᱚᱭᱟ ᱱᱚᱛᱮ ᱨᱮ, ᱟᱨ ᱯᱩᱨᱟᱹ ᱥᱟᱣᱩᱱᱰ ᱯᱨᱩᱯᱷ ᱤᱧ ᱵᱮᱱᱟᱣ ᱠᱟᱜᱼᱟ, ᱟᱨ ᱚᱸᱰᱮ ᱜᱮ ᱵᱷᱤᱰᱤᱭᱳᱧ ᱵᱮᱱᱟᱣ ᱵᱟᱲᱟᱭᱟ, ᱜᱨᱤᱱ ᱜᱨᱟᱯᱷᱤᱠᱥ ᱠᱚ, ᱪᱮᱫ ᱜᱨᱟᱯᱷᱤᱠᱥ ᱠᱚᱠᱚ ᱢᱮᱱᱟ ᱚᱱᱟ ᱡᱚᱛᱚ᱾ ᱛᱚᱵᱮ ᱪᱷᱟᱫᱽ ᱠᱷᱚᱱ ᱥᱩᱴ ᱠᱟᱛᱮ ᱞᱟᱛᱟᱨ ᱞᱮ ᱟᱬᱜᱚᱭᱮᱱᱟ, ᱟᱨ ᱟᱹᱰᱤ ᱜᱮ ᱰᱤᱥᱟᱯᱚᱭᱮᱱᱴᱤᱝ ᱜᱤᱧ ᱵᱩᱡᱷᱟᱹᱣᱮᱫᱼᱟ ᱠᱤ ᱤᱧ ᱱᱤᱭᱟᱹ ᱫᱷᱟᱣ ᱵᱷᱤᱰᱤᱭᱳ ᱵᱮᱱᱟᱣ ᱨᱮ ᱤᱛᱱᱟ ᱱᱟᱨᱵᱷᱟᱥ ᱮᱱᱟᱹᱧ ᱪᱮ, ᱤᱱᱟᱹᱜ ᱱᱟᱨᱵᱷᱟᱥ ᱮᱱᱟᱹᱧ ᱠᱤ ᱪᱮᱫ ᱦᱚᱸ ᱵᱟᱹᱧ ᱢᱮᱱ ᱫᱟᱲᱮᱭᱟᱫᱼᱟ᱾ ᱟᱨ ᱱᱤᱛᱚᱝ ᱫᱚᱦᱟ ᱵᱚᱦᱟᱜ ᱠᱟᱹᱱᱟᱹᱧ ᱠᱤ ᱱᱚᱣᱟ ᱵᱷᱤᱰᱤᱭᱳᱧ ᱟᱯᱞᱳᱰᱟ ᱪᱮ ᱵᱟᱝᱟ, ᱟᱹᱰᱤ ᱢᱩᱥᱠᱤᱞ ᱜᱤᱧ ᱵᱩᱡᱷᱟᱹᱣᱮᱫᱼᱟ᱾ ᱟᱨ ᱱᱤᱛᱚᱝ ᱚᱱᱟ ᱠᱞᱤᱯ ᱠᱚ ᱧᱮᱞᱟᱹᱧ, ᱵᱷᱤᱰᱤᱭᱳ ᱠᱞᱤᱯ ᱠᱚ, ᱟᱨ ᱚᱠᱟ ᱠᱚᱨᱮ ᱡᱟᱦᱟᱸ ᱨᱮ ᱵᱟᱭ ᱜᱟᱱ ᱟᱠᱟᱱᱟ, ᱮᱱᱠᱷᱟᱱ ᱱᱚᱣᱟ ᱵᱮᱠᱜᱨᱟᱣᱩᱱᱰ ᱨᱮᱜᱮ ᱱᱟᱦᱟᱜ ᱚᱲᱟᱜ ᱨᱮᱜᱮᱧ ᱥᱩᱴᱟ᱾ ᱟᱨ ᱡᱩᱫᱤ ᱮᱱ ᱨᱮᱦᱚᱸ ᱵᱟᱭ ᱜᱟᱱᱚᱜᱼᱟ ᱱᱟᱦᱟᱜ ᱪᱮ, ᱮᱱᱠᱷᱟᱱ ᱱᱚᱣᱟ ᱵᱷᱤᱰᱤᱭᱳ ᱵᱟᱹᱧ ᱟᱯᱞᱳᱰᱟ᱾ ᱱᱚᱣᱟ ᱵᱷᱤᱰᱤᱭᱳ ᱵᱟᱹᱧ ᱟᱯᱞᱳᱰ ᱠᱷᱟᱱ ᱫᱚ ᱚᱯᱷᱠᱳᱨᱥ ᱱᱚᱣᱟ ᱵᱞᱚᱜ ᱦᱚᱸ ᱵᱟᱹᱧ ᱟᱯᱞᱳᱰᱟ᱾ ᱪᱤᱠᱟᱹᱛᱮ ᱠᱤ ᱯᱷᱤᱨ ᱟᱯᱮ ᱟᱥᱟ ᱛᱟᱦᱮᱱᱟ ᱠᱤ ᱫᱤᱫᱤ ᱪᱮᱫ ᱞᱮᱠᱟᱱ ᱵᱷᱤᱰᱤᱭᱳ ᱛᱟᱦᱮᱸ ᱞᱮᱱᱟ ᱡᱮ ᱟᱢ ᱵᱟᱢ ᱟᱯᱞᱳᱰ ᱞᱟᱜᱼᱟ, ᱤᱱᱟᱹ ᱢᱮᱱ᱾ ᱮᱱᱠᱷᱟᱱ ᱡᱩᱫᱤ ᱱᱚᱣᱟ ᱵᱷᱤᱰᱤᱭᱳᱧ ᱟᱯᱞᱳᱰᱟ, ᱮᱱᱠᱷᱟᱱ ᱱᱚᱣᱟ ᱵᱞᱚᱜ ᱦᱚᱸᱧ ᱟᱯᱞᱳᱰᱟ, ᱟᱨ ᱵᱟᱝᱠᱷᱟᱱ ᱫᱚ ᱱᱟᱦᱟᱜ ᱵᱟᱝᱟ᱾ ᱟᱨ ᱢᱩᱰ ᱟᱹᱰᱤ ᱚᱯᱷ ᱜᱤᱧ ᱵᱩᱡᱷᱟᱹᱣᱮᱫᱼᱟ᱾ ᱯᱟᱛᱟ ᱱᱤ ᱪᱮᱫ ᱤᱧ ᱪᱤᱠᱟᱹᱭᱮᱱᱟ ᱠᱤ ᱤᱧ ᱢᱮᱱ ᱜᱮ ᱵᱟᱹᱧ ᱫᱟᱲᱮᱭᱟᱫᱼᱟ ᱰᱟᱭᱞᱚᱜᱥ ᱠᱚᱦᱚᱸ ᱵᱮᱥ ᱞᱮᱠᱟᱛᱮ᱾ ᱟᱹᱰᱤ ᱢᱩᱥᱠᱤᱞᱤᱧ ᱵᱩᱡᱷᱟᱹᱣᱮᱫᱼᱟ ᱱᱚᱣᱟ ᱥᱟᱡᱟᱣ ᱥᱟᱯᱲᱟᱣ ᱠᱟᱛᱮᱫ, ᱟᱨ ᱢᱩᱰ ᱛᱤᱧ ᱠᱷᱟᱨᱟᱯ ᱮᱱᱟ᱾ ᱛᱚ ᱧᱮᱞ ᱦᱩᱭᱩᱜᱼᱟ ᱱᱤᱛᱚᱜ ᱵᱷᱤᱰᱤᱭᱳ ᱠᱞᱤᱯᱥ ᱠᱚ, ᱟᱨ ᱮᱰᱤᱴ ᱧᱚᱜᱟᱹᱧ ᱠᱟᱹᱡ, ᱡᱩᱫᱤ ᱵᱮᱥ ᱜᱟᱱᱚᱜ ᱠᱷᱟᱱ ᱫᱚ ᱟᱯᱞᱳᱰ ᱦᱩᱭᱩᱜᱼᱟ, ᱵᱟᱝᱠᱷᱟᱱ ᱫᱚ I am sorry really, ᱢᱚᱛᱞᱚᱵ ᱡᱟᱦᱟᱸᱭ ᱠᱚ ᱟᱥᱟ ᱞᱮᱱᱟ ᱯᱮ ᱱᱚᱣᱟ ᱵᱷᱤᱰᱤᱭᱳ ᱞᱟᱹᱜᱤᱫ ᱛᱮ, I am really sorry, I am really sorry, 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 ᱟᱹᱰᱤ ᱰᱷᱮᱨ ᱥᱚᱨᱤ᱾ ᱥᱤᱠᱟᱹ ᱠᱟᱹᱧ ᱯᱮ᱾ ᱛᱚᱵᱮ ᱱᱤᱛᱚᱝ ᱧᱤᱫᱟᱹ ᱦᱟᱸᱜ 2:30 ᱥᱟᱰᱮ ᱠᱟᱱᱟ ᱟᱨ ᱱᱤᱛᱚᱝ ᱜᱮ ᱤᱧ ᱮᱰᱤᱴᱤᱝ ᱤᱧ ᱠᱚᱢᱯᱞᱤᱴ ᱠᱮᱜᱼᱟ᱾ ᱛᱚ ᱮᱰᱤᱴᱤᱝ ᱱᱤᱛᱚᱝ ᱫᱚ ᱥᱮᱴᱤᱥᱯᱷᱟᱭ ᱜᱤᱭᱟᱹᱧ, ᱩᱱᱟᱹᱜ ᱫᱚ ᱵᱟᱹᱧ ᱠᱩᱥᱤᱭᱟᱜ ᱠᱟᱱᱟ᱾ ᱵᱟᱠᱤ ᱢᱚᱛᱞᱚᱵ ᱠᱩᱥᱤ ᱢᱟᱱᱮ ᱪᱮᱫ, ᱢᱚᱛᱞᱚᱵ ᱵᱮᱥ ᱜᱮ ᱵᱮᱥ ᱵᱷᱤᱰᱤᱭᱳ ᱵᱮᱱᱟᱣ ᱠᱟᱱᱟ᱾ ᱵᱟᱠᱤ ᱡᱟᱦᱟᱸ ᱞᱮᱠᱟᱧ ᱩᱭᱦᱟᱹᱨ ᱞᱮᱫᱟ, ᱚᱱᱟ ᱠᱷᱚᱱ ᱠᱟᱹᱡ ᱠᱚᱢ ᱧᱚᱜ ᱮᱱᱟ᱾ ᱛᱚ ᱮᱱ ᱨᱮᱦᱚᱸ ᱟᱹᱰᱤ ᱤᱱᱯᱷᱚᱨᱢᱮᱴᱤᱵᱷ ᱜᱮ ᱵᱮᱱᱟᱣ ᱠᱤᱧ ᱟᱨ ᱮᱰᱤᱴᱤᱝ ᱠᱚᱢᱯᱞᱤᱴ ᱦᱩᱭᱱᱟ᱾ ᱟᱨ ᱱᱤᱛᱚᱝ ᱦᱟᱸᱜ ᱚᱱᱟ ᱫᱚ ᱟᱯᱞᱳᱰ ᱦᱩᱭᱩᱜᱼᱟ ᱤᱭᱩᱴᱤᱭᱩᱵᱽ ᱨᱮ᱾ ᱛᱚᱵᱮ ᱱᱤᱛᱚᱝ ᱥᱟᱰᱮ ᱠᱟᱱᱟ 2:21 ᱦᱩᱭᱩᱜ ᱠᱟᱱᱟ ᱱᱤᱛᱚᱝ᱾ ᱮᱱᱠᱷᱟᱱ ᱱᱤᱛᱚᱝ ᱫᱚ ᱡᱟᱹᱯᱤᱫᱟᱹᱧ ᱟᱨ 5-6 ᱵᱟᱡᱮ ᱞᱮᱠᱟ ᱵᱮᱨᱮᱫ ᱠᱟᱛᱮ ᱵᱷᱤᱰᱤᱭᱳ ᱱᱟᱦᱟᱜ ᱟᱯᱞᱳᱰᱟᱹᱧ᱾ ᱛᱚᱵᱮ ᱪᱚᱞᱚ, ᱛᱮᱦᱮᱧ ᱞᱟᱹᱜᱤᱫ ᱫᱚ ᱜᱩᱰ ᱱᱟᱭᱤᱴ, ᱥᱟᱹᱜᱩᱱ ᱧᱤᱫᱟᱹ᱾ ᱟᱨ ᱤᱧᱟᱹᱜ ᱟᱴᱮᱫ ᱨᱮᱭᱟᱜ ᱦᱟᱞᱚᱛ ᱧᱮᱞ ᱯᱮ, ᱪᱩᱲᱤ ᱠᱚ ᱢᱟᱞᱟ ᱠᱚ ᱚᱱᱠᱟ ᱜᱤᱧ ᱛᱩᱫ ᱟᱠᱟᱜᱼᱟ᱾ ᱟᱨ ᱚᱱᱟ ᱢᱮᱠᱟᱯ ᱵᱚᱠᱥ ᱛᱟᱹᱧ ᱚᱸᱰᱮ ᱜᱮ ᱦᱮᱱᱟᱜᱼᱟ᱾ ᱟᱨ ᱱᱚᱣᱟ ᱫᱚ ᱤᱧᱟᱹᱜ ᱥᱠᱨᱤᱯᱴ ᱵᱩᱠ ᱛᱟᱹᱧ, ᱡᱟᱦᱟᱸ ᱨᱮ ᱤᱧ ᱥᱠᱨᱤᱯᱴ ᱠᱚ ᱚᱞ ᱠᱟᱜ ᱟᱹᱧ᱾ ᱛᱚ ᱱᱤᱛᱚᱜ ᱟᱛᱨᱟ ᱨᱮᱜᱮ ᱱᱟᱦᱟᱜ ᱤᱧ ᱫᱚ ᱡᱟᱹᱯᱤᱫᱟᱹᱧ᱾ ᱡᱚᱦᱟᱨ ᱜᱮ ᱟᱨ ᱥᱟᱹᱜᱩᱱ ᱥᱮᱛᱟᱜ᱾ ᱛᱚ ᱦᱚᱞᱟᱱᱟᱜ ᱵᱞᱚᱜ ᱛᱮᱦᱮᱧ ᱵᱚᱱ ᱠᱚᱱᱴᱤᱱᱤᱭᱩᱭᱟ᱾ ᱮᱱᱠᱷᱟᱱ ᱦᱚᱞᱟ ᱡᱟᱦᱟᱸ ᱞᱮᱠᱟᱧ ᱞᱟᱹᱭᱟᱫ ᱯᱮᱭᱟ ᱠᱤ ᱧᱤᱫᱟᱹ 2:30 ᱵᱟᱡᱮ ᱫᱷᱟᱹᱵᱤᱡ ᱤᱧ ᱵᱷᱤᱰᱤᱭᱳ ᱮᱰᱤᱴ ᱠᱮᱜᱼᱟᱹᱧ, ᱦᱮᱸ ᱪᱮ᱾ ᱤᱱᱟᱹ ᱛᱟᱨᱯᱚᱨᱮ ᱚᱱᱟ ᱛᱮᱦᱮᱧ ᱥᱮᱛᱟᱜ 6 ᱵᱟᱡᱮ ᱞᱮᱠᱟ ᱟᱯᱞᱳᱰ ᱠᱮᱜᱼᱟᱹᱧ ᱵᱷᱤᱰᱤᱭᱳ, ᱴᱷᱤᱠ ᱜᱮᱭᱟ᱾ ᱟᱨ ᱤᱧ ᱫᱚ ᱡᱟᱹᱯᱤᱫ ᱠᱮᱜᱼᱟᱹᱧ, ᱪᱤᱠᱟᱹᱛᱮ ᱠᱤ ᱧᱤᱫᱟᱹ ᱟᱹᱰᱤ ᱜᱷᱟᱹᱲᱤᱡ ᱛᱤᱧ ᱡᱟᱹᱯᱤᱫ ᱠᱮᱜᱼᱟ ᱥᱮ, ᱮᱱᱠᱷᱟᱱ ᱫᱚ ᱥᱮᱛᱟᱜ ᱦᱚᱸ ᱟᱹᱰᱤ ᱜᱷᱟᱹᱲᱤᱡ ᱛᱮ ᱵᱮᱨᱮᱫ ᱮᱱᱟᱹᱧ, ᱢᱟᱱᱮ 8 ᱵᱟᱡᱮ ᱞᱮᱠᱟ ᱵᱮᱨᱮᱫ ᱮᱱᱟᱹᱧ᱾ ᱤᱱᱟᱹ ᱛᱟᱨᱯᱚᱨᱮ ᱩᱢ ᱵᱟᱲᱟ ᱠᱟᱛᱮ ᱱᱟᱥᱛᱟ ᱣᱟᱥᱛᱟᱭᱮᱱᱟᱹᱧ᱾ ᱤᱱᱟᱹ ᱛᱟᱨᱯᱚᱨᱮ ᱯᱷᱤᱨ ᱪᱮᱠ ᱧᱚᱜ ᱠᱮᱜᱼᱟᱹᱧ ᱟᱯᱮᱭᱟᱜ ᱠᱚᱢᱮᱱᱴᱥ ᱠᱚ᱾ ᱛᱚ ᱱᱤᱛᱚᱝ ᱫᱷᱟᱹᱵᱤᱡ ᱱᱚᱣᱟ ᱵᱮᱥ ᱜᱮ ᱨᱮᱥᱯᱚᱱᱥ ᱧᱟᱢ ᱟᱠᱟᱱᱟ᱾ ᱟᱨ ᱟᱹᱰᱤ ᱟᱹᱰᱤ ᱥᱟᱨᱦᱟᱣ ᱡᱟᱦᱟᱸᱭ ᱠᱚ ᱵᱮᱥ ᱵᱮᱥ ᱯᱮ ᱠᱚᱢᱮᱱᱴ ᱟᱠᱟᱜᱼᱟ᱾ ᱟᱨ ᱦᱳᱭ, ᱚᱸᱰᱮ ᱟᱹᱰᱤ ᱦᱚᱲ ᱢᱮᱱᱮᱫᱼᱟ ᱯᱮ, "ᱫᱤᱫᱤ ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾" ᱟᱪᱪᱷᱟ, ᱟᱨᱮ ᱟᱲᱟᱜ ᱠᱟᱜ ᱯᱮ ᱥᱮ, ᱤᱧ ᱫᱚ ᱪᱮᱦᱨᱟ ᱜᱤᱧ ᱧᱮᱞᱚᱜᱼᱟ ᱦᱟᱢᱮᱥᱟ ᱠᱷᱚᱡ᱾ ᱛᱚ ᱡᱟᱦᱟᱸ ᱤᱧᱟᱹᱜ ᱠᱚᱱᱴᱮᱱᱴ ᱠᱟᱱᱟ ᱵᱷᱤᱰᱤᱭᱳ ᱨᱮᱭᱟᱜ, ᱟᱯᱮ ᱚᱱᱟ ᱨᱮᱭᱟᱜ ᱤᱧ ᱥᱩᱡᱷᱟᱣ ᱪᱮ ᱥᱩᱡᱷᱟᱣ ᱤᱢᱟᱹᱧ ᱯᱮ, ᱦᱮᱸ ᱪᱮ, ᱠᱤ ᱚᱱᱟ ᱪᱮᱫ ᱞᱮᱠᱟ ᱠᱩᱥᱤᱭᱟᱫᱼᱟ ᱯᱮ ᱪᱮ ᱵᱟᱯᱮ ᱠᱩᱥᱤᱭᱟᱫᱼᱟ, ᱟᱨ ᱚᱱᱟᱨᱮ ᱪᱮᱫ ᱠᱚ ᱥᱩᱫᱷᱟᱹᱨ ᱞᱟᱹᱠᱛᱤ, ᱚᱱᱟ ᱠᱚ ᱞᱟᱹᱭᱟᱹᱧ ᱯᱮ, ᱴᱷᱤᱠ ᱜᱮᱭᱟ? ᱛᱚ ᱟᱯᱮ ᱧᱮᱞ ᱯᱮ ᱟᱨ ᱧᱮᱞᱮᱫᱼᱟ ᱵᱚᱱ ᱟᱹᱭᱩᱵ ᱛᱮ ᱪᱮᱫ ᱞᱮᱠᱟ ᱨᱮᱥᱯᱚᱱᱥ ᱦᱤᱡᱩᱜ ᱠᱟᱱᱟ ᱱᱚᱣᱟ ᱵᱷᱤᱰᱤᱭᱳ ᱦᱟᱜ᱾ ᱟᱨ ᱱᱚᱣᱟ ᱵᱷᱤᱰᱤᱭᱳ ᱤᱧ ᱟᱹᱰᱤ ᱫᱤᱞ ᱛᱮ ᱵᱮᱱᱟᱣ ᱠᱟᱹᱧ, ᱤᱧ ᱢᱟᱲᱟᱝ ᱦᱚᱸᱧ ᱢᱮᱱ ᱟᱠᱟᱫ ᱯᱮ, ᱫᱤᱞ ᱛᱤᱧ ᱵᱮᱱᱟᱣ ᱠᱟᱜᱼᱟ᱾ ᱦᱟᱸ, ᱠᱟᱹᱡ ᱫᱷᱟᱨᱟ ᱢᱚᱱᱮ ᱛᱤᱧ ᱰᱟᱜᱽᱵᱟᱜᱟᱣ ᱧᱚᱜ ᱮᱱᱟ, ᱵᱟᱹᱠᱤ ᱪᱮᱫ ᱦᱚᱸ ᱵᱟᱝ ᱠᱟᱱᱟ᱾ ᱤᱧ ᱟᱹᱰᱤ ᱢᱮᱦᱱᱚᱛ ᱠᱟᱛᱮ ᱢᱚᱱᱮ ᱛᱮ ᱵᱮᱱᱟᱣ ᱠᱟᱹᱧ ᱱᱚᱣᱟ ᱵᱷᱤᱰᱤᱭᱳ᱾ ᱛᱚ ᱟᱥᱟᱭᱟᱹᱧ ᱟᱯᱮ ᱱᱚᱣᱟ ᱵᱷᱤᱰᱤᱭᱳ ᱠᱩᱥᱤᱭᱟᱜᱼᱟ ᱯᱮ᱾ ᱟᱨ ᱦᱳᱭ, ᱡᱩᱫᱤ ᱡᱟᱦᱟᱸᱭ ᱠᱚ ᱱᱤᱛᱚᱜ ᱫᱷᱟᱹᱵᱤᱡ ᱵᱷᱤᱰᱤᱭᱳ ᱵᱟᱯᱮ ᱧᱮᱞ ᱟᱠᱟᱫ, ᱮᱱᱠᱷᱟᱱ ᱟᱯᱮ ᱰᱤᱥᱠᱨᱤᱯᱥᱚᱱ ᱨᱮ ᱞᱤᱝᱠ ᱮᱢ ᱟᱠᱟᱫᱟᱹᱧ, ᱚᱸᱰᱮ ᱠᱷᱚᱱ ᱟᱯᱮ ᱧᱮᱞ ᱫᱟᱲᱮᱭᱟᱜᱼᱟ ᱯᱮ ᱱᱚᱣᱟ ᱵᱷᱤᱰᱤᱭᱳ᱾ ᱟᱨ ᱦᱳᱭ, ᱛᱮᱦᱮᱧ ᱢᱟ ᱤᱱᱰᱤᱡᱤᱱᱟᱥ ᱯᱤᱯᱚᱞᱥ ᱰᱮ ᱠᱟᱱᱟ, ᱮᱱᱠᱷᱟᱱ ᱫᱚ ᱢᱟᱱᱮ ᱵᱤᱥᱣ ᱟᱹᱫᱤᱵᱟᱹᱥᱤ ᱫᱤᱵᱚᱥ ᱠᱟᱱᱟ᱾ ᱮᱱᱠᱷᱟᱱ ᱫᱚ ᱟᱞᱮ ᱚᱲᱟᱜ ᱨᱮ ᱪᱮᱫ ᱞᱮᱠᱟ ᱵᱤᱥᱣ ᱟᱹᱫᱤᱵᱟᱹᱥᱤ ᱫᱤᱵᱚᱥ ᱞᱮ ᱢᱟᱱᱟᱣᱮᱫᱼᱟ, ᱧᱮᱞᱟᱯᱮ᱾ ᱪᱚᱞᱚ ᱛᱚᱵᱮ ᱧᱮᱞ ᱯᱮ᱾ ᱛᱮᱦᱮᱧ ᱫᱚ ᱟᱞᱮ ᱰᱩᱢᱵᱩᱜ ᱞᱮ ᱤᱥᱤᱱ ᱞᱟᱹᱜᱤᱫ, ᱟᱨ ᱚᱱᱟ ᱞᱟᱹᱜᱤᱫ ᱱᱚᱣᱟ ᱤᱰᱞᱤ ᱥᱟᱸᱪ ᱞᱮ ᱵᱮᱵᱷᱟᱨᱮᱜᱼᱟ᱾ ᱪᱤᱠᱟᱹᱛᱮ ᱠᱤ ᱡᱟᱦᱟᱸ ᱟᱵᱚ ᱴᱨᱮᱰᱤᱥᱚᱱᱟᱞ ᱣᱮ ᱨᱮᱵᱚᱱ ᱤᱭᱩᱡᱟ ᱪᱮ, ᱚᱱᱟ ᱢᱟ ᱵᱟᱹᱱᱩᱜᱼᱟ ᱱᱟᱦᱟᱜ, ᱵᱩᱥᱩᱵ ᱠᱚ, ᱥᱟᱦᱟᱱ ᱠᱚ᱾ ᱮᱱᱠᱷᱟᱱ ᱫᱚ ᱱᱚᱣᱟ ᱤᱰᱞᱤ ᱥᱟᱸᱪ ᱨᱮᱜᱮ ᱵᱮᱱᱟᱣ ᱦᱩᱭᱩᱜ ᱠᱟᱱᱟ᱾ ᱛᱚ ᱪᱚᱞᱚ ᱧᱮᱞ ᱞᱮᱜᱮ ᱵᱚᱱ ᱪᱮᱫ ᱞᱮᱠᱟ ᱞᱮ ᱵᱮᱱᱟᱣᱮᱜᱼᱟ᱾ ᱛᱚ ᱱᱚᱣᱟ ᱦᱚᱞᱚᱝ ᱨᱮ ᱠᱟᱹᱡ ᱪᱤᱱᱤ ᱞᱮ ᱢᱮᱥᱟᱭᱮᱜᱼᱟ᱾ ᱟᱨ ᱴᱮᱥᱴ ᱵᱮᱞᱮᱱᱥ ᱵᱟᱠᱷᱨᱟ ᱠᱟᱹᱡ ᱵᱩᱞᱩᱝ ᱦᱚᱸ ᱢᱮᱥᱟᱭᱮᱜᱼᱟ ᱞᱮ᱾ ᱟᱨ ᱱᱤᱛᱚᱝ ᱱᱚᱣᱟ ᱥᱤᱯᱤ ᱦᱩᱭᱩᱜᱼᱟ ᱫᱟᱜ ᱥᱟᱶ ᱢᱮᱥᱟ ᱠᱟᱛᱮ᱾ ᱟᱨ ᱱᱚᱣᱟ ᱫᱚ ᱞᱚᱯᱚᱨ ᱫᱚ ᱵᱟᱠᱚ ᱥᱤᱯᱤᱭᱟ, ᱥᱩᱠᱟᱹᱴ ᱥᱩᱠᱟᱹᱴ ᱫᱷᱟᱨᱟ, ᱡᱟᱦᱟᱸ ᱞᱮᱠᱟ ᱨᱩᱴᱤ ᱞᱟᱹᱜᱤᱫ ᱟᱴᱟ ᱵᱚᱱ ᱥᱤᱯᱤ ᱫᱚ, ᱚᱱᱮ ᱚᱱᱠᱟ ᱜᱮ ᱥᱤᱯᱤ ᱦᱩᱭᱩᱜᱼᱟ, ᱛᱟᱠᱤ ᱥᱟᱵ ᱧᱟᱢᱚᱜ ᱢᱟ, ᱜᱩᱞᱟᱹᱭ ᱧᱟᱢᱚᱜ ᱢᱟ᱾ ᱛᱚ ᱱᱚᱜᱼᱚ ᱱᱚᱝᱠᱟ ᱱᱟᱦᱟᱜ ᱥᱤᱯᱤᱭᱟᱵᱚᱱ, ᱦᱮᱸ ᱪᱮ? ᱟᱨ ᱱᱤᱛᱚᱝ ᱚᱱᱟ ᱦᱩᱰᱤᱧ ᱦᱩᱰᱤᱧ ᱜᱩᱞᱟᱹᱭ ᱵᱮᱱᱟᱣ ᱠᱟᱛᱮ ᱱᱚᱣᱟ ᱥᱟᱸᱪ ᱨᱮᱵᱚᱱ ᱫᱚᱦᱚᱭᱟ ᱟᱨ ᱵᱚᱱ ᱵᱷᱟᱵᱽ ᱦᱚᱪᱚᱣᱟᱜᱼᱟ 10 ᱠᱷᱚᱱ 12 ᱢᱤᱱᱤᱴ ᱫᱷᱟᱹᱵᱤᱡ᱾ ᱱᱤᱛᱚᱝ ᱫᱚ ᱱᱚᱜᱼᱚ ᱱᱚᱝᱠᱟ ᱜᱩᱞᱟᱹᱭ ᱠᱟᱛᱮ ᱚᱱᱟ ᱥᱟᱸᱪ ᱨᱮ ᱫᱚᱦᱚ ᱤᱫᱤ ᱠᱟᱜ ᱠᱟᱱᱟᱞᱮ᱾ ᱥᱟᱦᱟᱱ ᱥᱮᱸᱜᱮᱞ ᱛᱮᱫᱚ ᱦᱩᱱᱟᱹᱝ ᱤᱭᱟᱹ ᱛᱮᱜᱮ, ᱢᱟᱫ ᱠᱟᱹᱱᱟᱹᱭ ᱟᱨ ᱵᱩᱥᱩᱵ᱾ ᱛᱚᱵᱮ ᱱᱤᱛᱚᱝ ᱫᱚ ᱟᱵᱚ ᱱᱚᱣᱟ ᱤᱰᱞᱤᱭᱟᱜ ᱥᱟᱸᱪ ᱨᱮ ᱱᱚᱜᱼᱚ ᱱᱚᱝᱠᱟ ᱜᱩᱞᱟᱹᱭ ᱡᱟᱨᱣᱟᱭᱟᱵᱚᱱ᱾ ᱚᱱᱟ ᱛᱟᱭᱚᱢ ᱚᱱᱟ ᱤᱰᱞᱤᱭᱟᱜ ᱥᱟᱸᱪ ᱨᱮ ᱡᱟᱦᱟᱸ ᱨᱮ ᱫᱟᱜ ᱢᱟᱲᱟᱝ ᱵᱚᱱ ᱞᱚᱞᱚ ᱧᱚᱜ ᱟᱠᱟᱫᱼᱟ, ᱤᱱᱟᱹ ᱛᱟᱨᱯᱚᱨᱮ ᱱᱚᱣᱟ ᱵᱚᱱ ᱞᱮᱭᱟᱨᱟ ᱚᱱᱟ ᱪᱮᱛᱟᱱ ᱵᱚᱫᱚᱞ ᱪᱮᱛᱟᱱ᱾ ᱤᱱᱟᱹ ᱛᱟᱨᱯᱚᱨᱮ ᱵᱚᱱ ᱰᱷᱟᱠᱚᱱ ᱞᱟᱜᱟᱣ ᱠᱟᱛᱮ ᱵᱷᱟᱯ ᱚᱪᱚᱭᱟᱵᱚᱱ ᱠᱚᱢ ᱥᱮ ᱠᱚᱢ 10 ᱠᱷᱚᱱ 15 ᱢᱤᱱᱤᱴ ᱫᱷᱟᱹᱵᱤᱡ᱾ ᱛᱚᱵᱮ ᱯᱷᱟᱭᱱᱟᱞᱤ ᱟᱞᱮ ᱰᱩᱢᱵᱩᱜ ᱵᱮᱱᱟᱣ ᱮᱱᱟ᱾ ᱟᱨ ᱱᱚᱣᱟ ᱫᱚ ᱦᱮᱲᱮᱢᱟᱜ ᱠᱟᱱᱟ, ᱟᱨ ᱱᱚᱜᱼᱚ ᱱᱚᱣᱟ ᱫᱚ ᱢᱟᱥᱟᱞᱮ ᱣᱟᱞᱟ ᱠᱟᱱᱟ, ᱥᱟᱥᱟᱝ ᱞᱮ ᱮᱢ ᱟᱠᱟᱫ ᱱᱚᱣᱟ ᱨᱮ᱾ ᱟᱨ ᱤᱧ ᱫᱚ ᱪᱮᱫ ᱞᱟᱹᱜᱤᱫ ᱢᱚᱴᱚᱨ ᱪᱮᱛᱟᱱ ᱛᱮ ᱮᱢ ᱟᱠᱟᱫ ᱞᱮ, ᱢᱚᱛᱞᱚᱵ ᱱᱚᱣᱟ ᱫᱚ ᱜᱟᱨᱱᱤᱥ ᱞᱮᱠᱟ ᱮᱢ ᱟᱠᱟᱫ ᱞᱮ᱾ ᱪᱚᱞᱚ ᱛᱚᱵᱮ ᱤᱧ ᱱᱚᱣᱟ ᱦᱮᱲᱮᱢᱟᱜ ᱰᱩᱢᱵᱩᱜ ᱢᱟᱲᱟᱝ ᱤᱧ ᱴᱮᱥᱴᱟ, ᱦᱮᱸ ᱪᱮ᱾ ᱢᱟᱱᱮ ᱪᱮᱫ ᱠᱚ ᱢᱮᱱᱟ, ᱡᱚᱵᱟᱵ ᱦᱤ ᱱᱟᱦᱤ ᱦᱟᱭ᱾ ᱱᱚᱣᱟ ᱦᱟᱸᱜ ᱥᱤᱵᱤᱞ ᱨᱮᱭᱟᱜ ᱵᱚᱨᱱᱚᱱ ᱪᱮᱫ ᱞᱮᱠᱟᱧ ᱮᱢᱟ ᱯᱮᱭᱟ? ᱟᱹᱰᱤ ᱴᱮᱥᱴᱤ ᱜᱮᱭᱟ᱾ ᱟᱨ ᱤᱧ ᱰᱩᱸᱵᱩᱜ ᱟᱹᱰᱤᱧ ᱠᱩᱥᱤᱭᱟᱜᱼᱟ, ᱢᱟᱱᱮ ᱦᱚᱞᱚᱝ ᱛᱮ ᱡᱟᱦᱟᱸ ᱛᱤᱱᱟᱹᱜ ᱵᱮᱱᱟᱣ ᱠᱚᱜᱼᱟ ᱥᱮ ᱟᱵᱚᱣᱟᱜ ᱥᱟᱱᱛᱟᱞᱤ ᱵᱮᱧᱡᱚᱱ, ᱤᱧ ᱡᱚᱛᱚ ᱟᱹᱰᱤᱧ ᱠᱩᱥᱤᱭᱟᱜᱼᱟ, ᱡᱚᱛᱚ ᱟᱹᱰᱤᱧ ᱠᱩᱥᱤᱭᱟᱜᱼᱟ, ᱪᱟᱦᱮ ᱢᱟᱥᱟᱞᱮᱫᱟᱨ ᱣᱟᱞᱟ ᱦᱳ ᱭᱟ ᱯᱷᱤᱨ ᱦᱮᱲᱮᱢᱟᱜ ᱛᱟᱦᱮᱱ ᱢᱟ, ᱤᱧ ᱫᱚ ᱡᱚᱛᱚ ᱜᱤᱧ ᱠᱩᱥᱤᱭᱟᱜᱼᱟ᱾ ᱪᱚᱞᱚ, ᱱᱤᱛᱚᱝ ᱫᱚ ᱚᱱᱟ ᱢᱟᱥᱟᱞᱟ ᱣᱟᱞᱟ ᱴᱮᱥᱴᱟᱹᱧ ᱟᱨ ᱱᱚᱰᱮ ᱢᱟᱴᱟᱨ ᱛᱮ ᱜᱟᱨᱱᱤᱥ ᱟᱠᱟᱫ ᱞᱮ᱾ ᱟᱨ ᱱᱚᱣᱟ ᱫᱚ ᱮᱠᱫᱚᱢ ᱥᱚᱱᱫᱮᱥ ᱞᱮᱠᱟ ᱧᱮᱞᱚᱜ ᱠᱟᱱᱟ, ᱦᱮᱸ ᱥᱮ ᱵᱟᱝᱟ? ᱪᱚᱞᱚ, ᱴᱮᱥᱴ ᱠᱟᱛᱮ ᱧᱮᱞᱟᱹᱧ ᱪᱮᱫ ᱞᱮᱠᱟ ᱥᱤᱵᱤᱞ ᱠᱟᱱᱟ᱾ ᱱᱚᱣᱟ ᱨᱮᱫᱚ ᱪᱮᱫ ᱦᱚᱸ ᱵᱟᱭ ᱢᱮᱥᱟ ᱟᱠᱟᱱᱟ, ᱠᱷᱟᱹᱞᱤ ᱵᱩᱞᱩᱝ ᱟᱨ ᱥᱟᱥᱟᱝ ᱜᱮ ᱢᱮᱥᱟ ᱟᱠᱟᱱᱟ᱾ ᱩᱱᱟᱹᱜ ᱫᱚ ᱵᱟᱭ ᱥᱤᱵᱤᱞᱤᱧ ᱠᱟᱱᱟ ᱤᱧ ᱫᱚ ᱱᱚᱣᱟ ᱫᱚ᱾ ᱢᱟᱹᱨᱤᱪ ᱦᱚᱸ ᱢᱮᱥᱟ ᱠᱟᱱᱟ ᱦᱩᱱᱟᱹᱝ ᱵᱮᱥ ᱠᱚᱜᱼᱟ᱾ ᱵᱟᱵᱟ ᱦᱟᱜ ᱥᱩᱜᱟᱨ ᱞᱮᱵᱮᱞ ᱛᱮ ᱵᱟᱲᱦᱟᱣ ᱠᱟᱱᱟ ᱪᱚ, ᱚᱱᱟ ᱪᱤᱠᱟᱹ ᱱᱚᱣᱟ ᱢᱟᱥᱟᱞᱮᱫᱟᱨ ᱣᱟᱞᱟ ᱰᱩᱢᱵᱩᱜ ᱦᱚᱸ ᱵᱮᱱᱟᱣ ᱟᱠᱟᱫ ᱞᱮ, ᱵᱩᱞᱩᱝ ᱣᱟᱞᱟ, ᱵᱩᱞᱩᱝ ᱟᱨ ᱥᱟᱥᱟᱝ ᱜᱮ ᱢᱮᱥᱟ ᱠᱟᱱᱟ ᱟᱨ ᱪᱮᱫ ᱦᱚᱸ ᱵᱟᱝᱟ᱾ ᱛᱚ ᱛᱮᱦᱮᱧ ᱟᱹᱫᱤᱵᱟᱹᱥᱤ ᱫᱤᱵᱚᱥ ᱥᱯᱮᱥᱟᱞ ᱟᱞᱮ ᱫᱚ ᱤᱥᱤᱱ ᱟᱠᱟᱫ ᱞᱮ᱾ ᱛᱮᱦᱮᱧ ᱫᱚ ᱢᱟᱹᱰᱤ ᱫᱟᱠᱟ, ᱫᱟᱜ ᱢᱟᱹᱰᱤ ᱪᱮᱫ ᱯᱮ ᱢᱮᱱᱟ, ᱟᱞᱮ ᱫᱚ ᱢᱟᱹᱰᱤ ᱫᱟᱠᱟ ᱞᱮ ᱢᱮᱱᱟ᱾ ᱛᱚ ᱚᱱᱟᱜᱮ ᱡᱚᱢᱮᱜ ᱟᱹᱧ᱾ ᱟᱨ ᱱᱚᱣᱟ ᱦᱮᱱᱟᱜᱼᱟ ᱯᱚᱴᱚᱞ ᱵᱷᱟᱡᱟ ᱩᱛᱩ᱾ ᱟᱨ ᱱᱚᱣᱟ ᱪᱮᱫ ᱠᱟᱱᱟ? ᱚᱠᱚᱭ ᱜᱮᱥ ᱫᱟᱲᱮᱭᱟᱜᱼᱟᱭ? ᱦᱮᱸ, ᱵᱷᱤᱰᱤᱭᱳ ᱨᱮ ᱧᱮᱞ ᱟᱠᱟᱫ ᱜᱮᱭᱟ ᱯᱮ᱾ ᱱᱚᱣᱟ ᱫᱚ ᱠᱟᱱᱟ ᱢᱩᱱᱜᱟᱹ ᱟᱲᱟᱜ ᱟᱨ ᱦᱮᱞᱛᱟ ᱩᱛᱩ᱾ ᱛᱚ ᱱᱚᱜᱼᱚ ᱱᱚᱝᱠᱟ ᱜᱮ ᱢᱟᱱᱟᱣ ᱦᱩᱭᱩᱜ ᱠᱟᱱᱟ ᱟᱹᱫᱤᱵᱟᱹᱥᱤ ᱫᱤᱵᱚᱥ᱾ ᱛᱚ ᱪᱚᱞᱚ ᱡᱚᱢ ᱞᱮᱜᱤᱧ ᱟᱨ ᱡᱚᱢ ᱛᱟᱭᱚᱢᱤᱧ ᱨᱚᱲᱟ ᱟᱯᱮ ᱥᱟᱶ᱾ ᱛᱚᱵᱮ ᱱᱚᱜᱼᱚᱭ ᱛᱮᱦᱮᱧᱟᱜ ᱵᱞᱚᱜ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱨ ᱢᱤᱫᱴᱟᱝ ᱯᱚᱭᱮᱱᱴ ᱢᱮᱱᱥᱚᱱᱤᱧ ᱠᱟᱱᱟ, ᱡᱟᱦᱟᱸ ᱤᱧᱟᱹᱜ ᱵᱷᱤᱰᱤᱭᱳ ᱨᱮ ᱞᱟᱹᱭᱤᱧ ᱦᱤᱲᱤᱧ ᱠᱮᱜᱼᱟ, ᱚᱱᱟ ᱫᱚ ᱱᱤᱭᱟᱹ ᱠᱟᱱᱟ ᱡᱮ ᱛᱮᱦᱮᱧ ᱵᱤᱥᱣᱚ ᱟᱹᱫᱤᱵᱟᱹᱥᱤ ᱫᱤᱵᱚᱥ ᱠᱟᱱᱟ, ᱮᱱᱠᱷᱟᱱ ᱫᱚ ᱟᱵᱚ ᱨᱟᱹᱥᱠᱟᱹᱭᱮᱫᱼᱟ ᱵᱚᱱ, ᱮᱱᱮᱡ ᱥᱮᱨᱮᱧᱮᱫᱼᱟ ᱵᱚᱱ, ᱚᱱᱟ ᱫᱚ ᱴᱷᱤᱠ ᱜᱮᱭᱟ᱾ ᱛᱚ ᱟᱵᱚ ᱥᱟᱱᱛᱟᱲ ᱠᱟᱱᱟ ᱵᱚᱱ ᱟᱨ ᱟᱵᱚ ᱴᱷᱤᱠᱟᱹ ᱠᱟᱜ ᱢᱟᱵᱚᱱ ᱟᱵᱚᱣᱟᱜ ᱦᱚᱠ ᱪᱮᱫ ᱠᱟᱱᱟ, ᱦᱮᱸ ᱪᱮ? ᱟᱨ ᱟᱵᱚᱣᱟᱜ ᱥᱚᱢᱚᱥᱥᱟ ᱪᱮᱫ ᱠᱟᱱᱟ, ᱚᱱᱟ ᱦᱚᱸ ᱟᱵᱚ ᱵᱚᱱ ᱴᱷᱤᱠᱟᱹ ᱠᱟᱜ ᱢᱟ ᱟᱨ ᱚᱱᱟ ᱡᱤᱱᱤᱥ ᱟᱵᱚ ᱥᱚᱨᱠᱟᱨ ᱴᱷᱮᱱ ᱵᱚᱱ ᱞᱟᱹᱭ ᱢᱟ, ᱛᱟᱠᱤ ᱡᱟᱦᱟᱸ ᱛᱤᱥ ᱱᱤᱭᱟᱹ ᱟᱞᱚᱵᱚᱱ ᱢᱮᱱ ᱢᱟ ᱠᱤ ᱥᱚᱨᱠᱟᱨ ᱫᱚ ᱟᱵᱚ ᱪᱮᱫ ᱦᱚᱸ ᱵᱟᱭ ᱢᱚᱫᱚᱛᱮᱫ ᱵᱚᱱᱟ᱾ ᱛᱚ ᱟᱢ ᱡᱩᱫᱤ ᱟᱢᱟᱜ ᱥᱚᱢᱚᱥᱥᱟ ᱵᱟᱢ ᱞᱟᱹᱭ ᱟᱭᱟ, ᱮᱱᱠᱷᱟᱱ ᱥᱚᱨᱠᱟᱨ ᱫᱚ ᱪᱮᱫ ᱞᱮᱠᱟᱨᱮ ᱴᱷᱤᱠᱟᱹᱭᱟᱭ ᱠᱤ ᱩᱱᱠᱩ ᱫᱚ ᱱᱤᱭᱟᱹ ᱱᱤᱭᱟᱹ ᱥᱚᱢᱚᱥᱥᱟ ᱠᱟᱱᱟ? ᱛᱚ ᱚᱱᱠᱟ ᱠᱚ ᱥᱚᱨᱠᱟᱨ ᱴᱷᱮᱱ ᱞᱟᱹᱭ ᱢᱟᱵᱚᱱ ᱟᱵᱚᱣᱟᱜ ᱡᱟᱦᱟᱸ ᱥᱚᱢᱚᱥᱥᱟ ᱠᱟᱱᱟ, ᱡᱟᱦᱟᱸ ᱛᱟᱠᱞᱤᱯ ᱠᱚ ᱠᱟᱱᱟ, ᱟᱨ ᱮᱱᱠᱷᱟᱱ ᱥᱚᱨᱠᱟᱨ ᱦᱚᱸ ᱟᱵᱚ ᱠᱤ ᱜᱚᱲᱚ ᱥᱚᱯᱚᱦᱚᱫ ᱮᱢᱟᱵᱚᱱᱟᱭ, ᱦᱮᱸ ᱥᱮ ᱵᱟᱝᱟ? ᱛᱚ ᱦᱳᱭ, ᱱᱤᱭᱟᱹ ᱜᱮ ᱛᱟᱦᱮᱸ ᱞᱮᱱᱟ ᱱᱤᱭᱟᱹ ᱵᱷᱤᱰᱤᱭᱳ ᱨᱮᱫᱚ᱾ ᱟᱨ ᱦᱳᱭ, ᱤᱧ ᱟᱹᱰᱤ ᱞᱚᱜᱚᱱ ᱦᱮᱥᱴᱮᱜᱽ ᱠᱩᱞᱤ ᱠᱩᱯᱩᱞᱤᱭᱟ ᱮᱯᱤᱥᱳᱰ 2ᱧ ᱟᱹᱜᱩᱭ ᱞᱟᱹᱜᱤᱫ, ᱦᱮᱸ ᱥᱮ, ᱡᱟᱦᱟᱸ ᱨᱮ ᱟᱯᱮ ᱤᱧ ᱠᱮ ᱠᱚᱥᱪᱮᱱᱥ ᱠᱚ ᱠᱩᱞᱤᱭᱤᱧᱟ ᱯᱮ ᱟᱨ ᱤᱧ ᱚᱱᱟ ᱨᱮᱭᱟᱜ ᱛᱮᱞᱟ ᱟᱯᱮᱧ ᱮᱢᱟ ᱯᱮᱭᱟ᱾ ᱛᱚ ᱥᱮᱯᱴᱮᱢᱵᱚᱨ ᱨᱮ ᱱᱟᱦᱟᱜ ᱠᱚᱨᱟᱣ ᱟᱵᱚᱱ᱾ ᱮᱱᱠᱷᱟᱱ ᱫᱚ ᱟᱯᱮᱭᱟᱜ ᱡᱟᱦᱟᱱᱟᱜ ᱜᱮ ᱠᱚᱥᱪᱮᱱ ᱦᱮᱱᱟᱜᱼᱟ, ᱡᱟᱦᱟᱱᱟᱜ ᱜᱮᱯᱮ ᱠᱩᱞᱤ ᱥᱟᱱᱟᱭᱮᱫ ᱯᱮᱭᱟ ᱤᱧ ᱠᱮ, ᱛᱚ ᱟᱯᱮ ᱤᱧ ᱠᱮ ᱠᱩᱞᱤ ᱫᱟᱲᱮᱭᱟᱹᱧᱟ ᱯᱮ ᱠᱚᱢᱮᱱᱴ ᱥᱮᱠᱥᱚᱱ ᱨᱮ, ᱟᱨ ᱵᱟᱝᱠᱷᱟᱱ ᱟᱯᱮ ᱯᱷᱮᱥᱵᱩᱠ ᱨᱮ ᱯᱷᱚᱞᱳ ᱫᱟᱲᱮᱭᱟᱹᱧᱟ ᱯᱮ ᱟᱨ ᱤᱱᱥᱴᱟᱜᱨᱟᱢ ᱨᱮ ᱯᱷᱚᱞᱳ ᱫᱟᱲᱮᱭᱟᱹᱧᱟ ᱯᱮ, ᱟᱨ ᱚᱸᱰᱮ DM ᱠᱟᱛᱮ ᱦᱚᱸ ᱟᱯᱮ ᱠᱩᱞᱤ ᱫᱟᱲᱮᱭᱟᱹᱧᱟ ᱯᱮ ᱟᱯᱮᱭᱟᱜ ᱠᱚᱥᱪᱮᱱ᱾ ᱟᱨ ᱡᱚᱛᱚ ᱦᱚᱲ ᱟᱹᱰᱤ ᱟᱹᱰᱤ ᱥᱟᱨᱦᱟᱣ ᱚᱱᱟ ᱜᱞᱤᱢᱯᱥ ᱚᱯᱷ ᱥᱟᱱᱛᱟᱞ ᱴᱨᱮᱰᱤᱥᱚᱱ ᱨᱮᱱᱟᱜ ᱵᱷᱤᱰᱤᱭᱳ ᱨᱮ ᱩᱱᱟᱹᱜ ᱰᱷᱮᱨ ᱫᱩᱞᱟᱹᱲ ᱮᱢ ᱞᱟᱹᱜᱤᱫ, ᱟᱹᱰᱤ ᱟᱹᱰᱤ ᱥᱟᱨᱦᱟᱣ᱾ Thank you so much ᱡᱚᱛᱚ ᱦᱚᱲ ᱠᱚ᱾ ᱟᱨ ᱚᱱᱟ ᱵᱷᱤᱰᱤᱭᱳ, ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱱᱤᱱᱟᱹᱜ ᱜᱟᱱ ᱠᱩᱥᱤᱭᱟᱜ ᱠᱟᱱᱟ ᱯᱮ ᱪᱮ, ᱮᱱᱠᱷᱟᱱ ᱫᱚ ᱞᱟᱭᱤᱠ ᱮᱢ ᱛᱟᱨᱟ ᱠᱟᱜ ᱯᱮ᱾ ᱟᱯᱮ ᱞᱟᱭᱤᱠ ᱮᱢ ᱪᱮᱫ ᱞᱟᱹᱜᱤᱫ ᱦᱤᱲᱤᱧᱟᱯᱮ ᱫᱤᱱ ᱫᱤᱱ ᱜᱮ? ᱞᱟᱭᱤᱠ ᱮᱢ ᱛᱟᱨᱟ ᱠᱟᱜ ᱯᱮ ᱵᱷᱟᱹᱭ᱾ ᱟᱨ ᱰᱷᱮᱨ ᱫᱷᱟᱨᱟ ᱯᱮ ᱠᱩᱥᱤᱭᱟᱜ ᱠᱟᱱᱟ ᱵᱷᱤᱰᱤᱭᱳ, ᱮᱱᱠᱷᱟᱱ ᱫᱚ ᱪᱮᱱᱮᱞ ᱦᱚᱸ ᱥᱟᱵᱥᱠᱨᱟᱭᱤᱵ ᱧᱚᱜ ᱠᱟᱜ ᱯᱮ, ᱦᱮᱸ ᱥᱮ ᱵᱟᱝᱟ? ᱪᱚᱞᱚ ᱛᱚᱵᱮ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱮᱭᱟᱹᱧ᱾ ᱡᱚᱦᱟᱨ ᱜᱮ ᱡᱚᱛᱚ ᱠᱚ᱾